ᱥᱤᱵᱤᱞ ᱥᱤᱵᱤᱞ ᱫᱩᱞᱟᱹᱲ ᱛᱟᱢ ᱢᱚᱱᱮ ᱨᱮ ᱵᱟᱥᱟᱭᱮᱱᱟ᱾ ᱦᱮᱲᱮᱢ ᱦᱮᱲᱮᱢ ᱜᱚᱨᱚᱡᱽ ᱛᱟᱢ ᱢᱚᱱᱮ ᱨᱮ᱾ ᱥᱟᱱᱟᱢ ᱠᱚᱜᱮ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱞᱚᱜ ᱵᱷᱤᱰᱤᱭᱳ ᱨᱮ᱾ ᱡᱚᱛᱚ ᱦᱚᱲ ᱪᱮᱫ ᱞᱮᱠᱟ ᱢᱮᱱᱟᱜ ᱯᱮᱭᱟ? ᱟᱥᱟᱭᱫᱟᱹᱧ ᱵᱷᱟᱜᱮ ᱜᱮ ᱢᱮᱱᱟᱜ ᱯᱮᱭᱟ ᱟᱨ ᱟᱞᱮ ᱵᱷᱟᱜᱮ ᱜᱮ ᱢᱮᱱᱟᱜ ᱞᱮᱭᱟ᱾ ᱟᱨ ᱛᱮᱦᱮᱧ ᱠᱷᱚᱱ ᱫᱚ ᱟᱞᱮᱭᱟᱜ ᱨᱚᱦᱚᱭ ᱟᱨᱟᱢᱵᱷᱚ ᱟᱠᱟᱱ ᱛᱟᱞᱮᱭᱟ᱾ ᱟᱨ ᱥᱮᱛᱟᱜ ᱠᱷᱚᱱ ᱜᱮ ᱱᱚᱛᱮ ᱫᱚᱭ ᱫᱟᱜ ᱮᱫᱟ, ᱫᱚᱢᱮ ᱫᱟᱜ ᱮᱫᱟᱭ᱾ ᱟᱨ ᱵᱟᱵᱟ ᱚᱱᱛᱮ ᱨᱮ ᱢᱮᱱᱟᱭᱟ, ᱠᱷᱮᱞ ᱠᱟᱱᱟᱭ, ᱴᱷᱟᱲᱟᱝ ᱴᱷᱚᱲᱚᱝ ᱥᱟᱰᱮᱜ ᱠᱟᱱᱟ᱾ ᱢᱤᱫᱴᱮᱱ ᱴᱤᱯᱷᱤᱱ ᱵᱚᱠᱥ ᱮ ᱥᱟᱵ ᱟᱠᱟᱫᱟ, ᱚᱱᱟᱜᱮ ᱦᱟᱱᱛᱮ ᱱᱟᱛᱮᱭᱮᱫᱟᱭ᱾ ᱟᱨ ᱤᱧ ᱫᱩᱧ ᱛᱩᱯᱩᱭᱮᱱᱟ, ᱵᱟᱵᱟ ᱫᱚ ᱵᱟᱹᱧ ᱛᱩᱯᱩ ᱟᱠᱟᱫᱮᱭᱟ, ᱦᱟᱞᱠᱟ ᱦᱟᱞᱠᱟᱧ ᱛᱩᱯᱩᱭᱮᱱᱟ᱾ ᱫᱟᱜ ᱫᱟᱭ ᱛᱚ ᱥᱮᱛᱟᱜ ᱠᱷᱚᱱ ᱛᱮᱦᱮᱧ ᱫᱚ ᱫᱚᱢᱮ, ᱫᱚᱢᱮ ᱵᱟᱭ ᱫᱟᱜᱮᱫ ᱨᱮᱦᱚᱸ ᱟᱨᱠᱤ ᱫᱟᱜ ᱫᱟᱭ, ᱦᱟᱞᱠᱟ ᱦᱟᱞᱠᱟ ᱨᱮᱦᱚᱸᱭ ᱫᱟᱜ ᱫᱟᱭ᱾ ᱢᱤᱫ ᱫᱷᱟᱣ ᱮ ᱫᱟᱜ ᱠᱮᱫᱟ ᱟᱹᱰᱤ ᱡᱳᱨ, ᱚᱱᱟ ᱫᱟᱜ ᱜᱮ᱾ ᱟᱨ ᱠᱮᱱᱮᱞ ᱫᱟᱜ ᱦᱮᱡ ᱞᱮᱱᱠᱷᱟᱱ ᱵᱟᱝ ᱫᱟᱜ ᱜᱮ ᱱᱚᱛᱮ ᱫᱚ, ᱟᱨ ᱡᱩᱫᱤ ᱵᱟᱭ ᱦᱤᱡᱩᱜᱼᱟ ᱵᱟᱭ ᱫᱟᱜᱟ᱾ ᱱᱤᱭᱟᱹ ᱫᱷᱟᱣ ᱫᱚ ᱮᱛᱚ ᱫᱟᱜ ᱨᱮᱱᱟᱜ ᱚᱵᱷᱟᱵᱽ, ᱫᱟᱜ ᱦᱚᱸ ᱵᱟᱭ ᱫᱟᱜᱮᱫ ᱛᱟᱦᱮᱸᱫ᱾ ᱡᱮᱢᱱᱤ ᱠᱮᱱᱮᱞ ᱫᱟᱜ ᱦᱮᱡ ᱟᱠᱟᱱᱟ, ᱛᱮᱢᱱᱤ ᱫᱟᱜ ᱮ ᱟᱨᱟᱢᱵᱷᱚ ᱠᱟᱫᱟ᱾ ᱟᱨ ᱛᱮᱦᱮᱧ ᱫᱚᱞᱤᱧ ᱢᱚᱱᱮ ᱠᱟᱫᱟ ᱯᱤᱴᱷᱟᱹᱭᱟᱞᱤᱧ, ᱢᱤᱫᱴᱮᱱ ᱥᱯᱮᱥᱟᱞ ᱯᱤᱴᱷᱟᱹ, ᱢᱟᱱᱮ ᱞᱩᱪᱤ ᱦᱚᱸ ᱵᱟᱝ, ᱨᱩᱴᱤ ᱦᱚᱸ ᱵᱟᱝ, ᱢᱤᱫᱴᱮᱱ ᱟᱞᱟᱫᱟ ᱯᱤᱴᱷᱟᱹ᱾ ᱛᱚ ᱟᱯᱮᱧ ᱥᱮᱭᱟᱨ ᱟᱯᱮᱭᱟ ᱪᱮᱫ ᱞᱮᱠᱟᱧ ᱯᱤᱴᱷᱟᱹᱭᱟ᱾ ᱟᱨ ᱱᱤᱛᱚᱜ ᱛᱩᱯᱩ ᱠᱟᱱᱟᱞᱤᱧ, ᱛᱩᱯᱩ ᱠᱟᱛᱮ ᱫᱟᱠᱟ ᱡᱚᱢ ᱦᱩᱭᱩᱜᱼᱟ᱾ ᱟᱨ ᱦᱟᱱᱮ ᱪᱤᱠᱟᱹ ᱵᱟᱲᱟᱜ ᱠᱟᱱᱟ ᱦᱟᱸᱰᱮ? ᱮ ᱵᱟᱵᱟ, ᱫᱮᱞᱟ ᱱᱟᱛᱮ, ᱫᱮᱞᱟ ᱱᱟᱛᱮ, ᱫᱮᱞᱟ ᱥᱳᱱᱟ ᱵᱟᱵᱟ, ᱫᱮᱞᱟ᱾ ᱦᱟᱱᱮ ᱦᱟᱱᱟ ᱠᱚᱨᱮ ᱠᱚᱭᱚᱜ ᱵᱟᱲᱟᱭᱮᱫᱟ ᱫᱚᱢᱮ᱾ ᱵᱟᱵᱟ ᱧᱮᱞᱮ ᱛᱮ ᱪᱮᱫᱠᱟ ᱵᱟᱲᱟᱜ ᱠᱟᱱᱟᱭ᱾ ᱮ ᱵᱟᱵᱟ, ᱫᱮᱞᱟ᱾ ᱫᱟᱠᱟ ᱡᱚᱢ ᱥᱟᱱᱟᱭᱮ ᱠᱟᱱ ᱪᱚ ᱪᱮᱫ ᱪᱚ, ᱫᱟᱠᱟ ᱴᱩᱠᱩᱡ ᱴᱷᱮᱡ ᱪᱟᱞᱟᱣ ᱠᱟᱱᱟᱭ᱾ ᱫᱮᱞᱟ ᱥᱳᱱᱟ᱾ ᱩᱱᱤ ᱫᱚ ᱚᱱᱟ ᱴᱤᱯᱤᱱ ᱥᱟᱵ ᱥᱟᱱᱟᱭᱮ ᱠᱟᱱᱟ᱾ ᱦᱟᱱᱮ ᱢᱤᱫ ᱴᱤᱯᱤᱱ ᱠᱚᱪᱟᱨᱮ ᱫᱤᱥᱟᱹᱜ ᱠᱟᱱᱟ ᱥᱮ ᱜᱮᱥ ᱥᱤᱞᱤᱱᱰᱟᱨ ᱴᱷᱮᱱ, ᱚᱱᱟ ᱥᱟᱵ ᱥᱟᱱᱟᱭᱮ ᱠᱟᱱᱟ᱾ ᱫᱮᱞᱟ ᱱᱟᱛᱮ ᱫᱮᱞᱟ᱾ ᱚᱱᱮ ᱛᱟᱭ ᱛᱟᱭ ᱥᱮᱬᱟ ᱠᱟᱫᱟ, ᱛᱟᱭ ᱛᱟᱭ ᱫᱟᱭ᱾ ᱛᱟᱭ ᱛᱟᱭ ᱫᱟᱢ, ᱛᱟᱭ ᱛᱟᱭ ᱛᱟᱭ᱾ ᱢᱟᱢᱟ ᱵᱟᱞᱤ ᱡᱟᱭ, ᱢᱟᱢᱟ ᱵᱟᱞᱤ ᱵᱷᱟᱞᱤ ᱢᱚᱡᱟ ᱠᱤᱞ ᱪᱚᱨᱱᱟᱭ᱾ ᱫᱮᱞᱟ ᱱᱟᱛᱮ ᱫᱮᱞᱟ᱾ ᱠᱟᱰᱟ ᱫᱟᱲᱮᱭᱟᱜ ᱠᱟᱱᱟᱭ, ᱛᱟᱭ ᱛᱟᱭ ᱫᱟᱲᱮᱭᱟᱜ ᱠᱟᱱᱟᱭ, ᱡᱷᱚᱛᱚ ᱫᱟᱲᱮᱭᱟᱜ ᱠᱟᱱᱟᱭ᱾ ᱮ ᱵᱟᱵᱟ ᱫᱮᱞᱟ᱾ ᱱᱚᱜᱼᱚᱭ ᱛᱮᱦᱮᱧᱟᱜ ᱫᱟᱠᱟ, ᱟᱲᱟᱜ ᱵᱷᱟᱹᱡᱤ, ᱟᱹᱞᱩ ᱵᱷᱟᱹᱡᱤ, ᱟᱨ ᱚᱱᱟ ᱫᱚ ᱯᱮᱸᱭᱟᱡᱽ ᱨᱤᱫ ᱠᱟᱱᱟ᱾ ᱛᱮᱦᱮᱧ ᱫᱚ ᱥᱮᱨᱚᱠᱚᱢ ᱨᱟᱥᱮ ᱩᱛᱩ ᱵᱟᱹᱞᱤᱧ ᱩᱛᱩ ᱠᱟᱫᱟ, ᱱᱚᱣᱟ ᱠᱚᱜᱮᱞᱤᱧ ᱩᱛᱩ ᱠᱟᱫᱟ᱾ ᱱᱚᱣᱟ ᱠᱚᱛᱮ ᱜᱮ ᱛᱮᱦᱮᱧ ᱫᱚ ᱫᱟᱠᱟ ᱡᱚᱢ ᱦᱩᱭᱩᱜᱼᱟ᱾ ᱵᱟᱵᱟᱭ ᱦᱤᱡᱩᱜ ᱠᱟᱱᱟ ᱱᱟᱜ ᱠᱷᱟᱱ᱾ ᱵᱟᱵᱟᱭ ᱦᱤᱡᱩᱜ ᱠᱟᱱᱟ᱾ ᱱᱚᱰᱮ ᱢᱤᱫ ᱨᱚᱠᱚᱢ ᱟᱴᱟᱧ ᱥᱤᱯᱤ ᱠᱟᱫᱟ ᱟᱨ ᱱᱚᱰᱮ ᱢᱤᱫ ᱨᱚᱠᱚᱢ᱾ ᱱᱤᱭᱟᱹ ᱫᱚ ᱟᱴᱟ ᱠᱟᱱᱟ ᱟᱨ ᱱᱤᱭᱟᱹ ᱫᱚ ᱦᱳᱲᱳ ᱦᱚᱞᱚᱝ ᱠᱟᱱᱟ᱾ ᱱᱤᱭᱟᱹ ᱫᱚ ᱯᱩᱨ ᱢᱮᱥᱟᱣᱟᱜ ᱟᱹᱧ ᱟᱨ ᱱᱤᱭᱟᱹ ᱫᱚ ᱞᱩᱪᱤ᱾ ᱱᱚᱰᱮ ᱫᱚ ᱦᱚᱪᱪᱷᱮ ᱛᱚᱣᱟᱧ ᱦᱮᱰᱮᱡ ᱦᱚᱪᱚᱭᱮᱫᱟ, 5 ᱢᱤᱱᱤᱴ ᱞᱮᱠᱟᱧ ᱦᱮᱰᱮᱡ ᱦᱚᱪᱚᱭᱟ, ᱛᱟᱨᱯᱚᱨᱮ ᱯᱤᱴᱷᱟᱹ ᱠᱚᱧ ᱮᱢᱟᱜᱼᱟ᱾ ᱮᱸᱰᱮᱠᱷᱟᱱ ᱵᱷᱟᱜᱮ ᱵᱩᱡᱷᱟᱹᱜᱼᱟ ᱟᱨ ᱛᱚᱣᱟ ᱦᱚᱸ ᱤᱥᱤᱱᱚᱜᱼᱟ᱾ ᱟᱨ ᱱᱚᱣᱟ ᱫᱚ ᱰᱟᱝᱨᱤ ᱛᱚᱣᱟ ᱫᱚ ᱵᱟᱝ ᱠᱟᱱᱟ, ᱱᱚᱣᱟ ᱫᱚ ᱦᱚᱪᱪᱷᱮ ᱯᱟᱣᱰᱟᱨ ᱛᱚᱣᱟ ᱠᱟᱱᱟ᱾ ᱟᱨ ᱱᱚᱣᱟ ᱯᱤᱴᱷᱟᱹ ᱠᱚᱧ ᱡᱩᱛ ᱠᱟᱫᱟ ᱠᱟᱹᱴᱤᱡ ᱪᱩᱞᱩᱝ, ᱟᱨ ᱱᱚᱣᱟ ᱠᱚᱧ ᱮᱢᱟ᱾ ᱱᱚᱜᱼᱚᱭ ᱱᱚᱣᱟ ᱯᱤᱴᱷᱟᱹ ᱠᱚᱧ ᱮᱢ ᱮᱫᱟ᱾ ᱱᱚᱣᱟ ᱫᱚ ᱱᱚᱝᱠᱟ ᱜᱮ ᱤᱥᱤᱱᱚᱜᱼᱟ ᱱᱚᱣᱟ ᱨᱮᱜᱮ᱾ ᱟᱨ ᱱᱚᱜᱼᱚᱭ ᱱᱚᱛᱮ ᱨᱮᱫᱚᱧ ᱯᱤᱴᱷᱟᱹ ᱠᱟᱫᱟ ᱞᱩᱪᱤ ᱟᱨ ᱥᱩᱡᱤ ᱟᱨ ᱛᱚᱣᱟ ᱰᱩᱸᱵᱩᱜ ᱤᱧ ᱡᱩᱛ ᱞᱮᱫᱟ᱾ ᱢᱚᱱᱮ ᱞᱤᱫᱟᱹᱧ ᱵᱟᱹᱧ ᱞᱩᱪᱤᱭᱟ, ᱛᱚ ᱦᱚᱪᱪᱷᱮ ᱛᱟᱭᱚᱢ ᱛᱤᱧ ᱧᱮᱞ ᱮᱫᱟ ᱟᱹᱰᱤ ᱩᱥᱛᱟᱹᱨ ᱥᱚᱢᱚᱭ ᱢᱮᱱᱟᱜ ᱜᱮᱭᱟ, ᱳᱭ ᱡᱚᱱᱱᱚᱧ ᱞᱩᱪᱤ ᱠᱮᱫᱟ᱾ ᱵᱟᱠᱷᱟᱱ ᱢᱚᱱᱮ ᱞᱤᱫᱟᱹᱧ ᱵᱟᱹᱧ ᱞᱩᱪᱤᱭᱟ, ᱞᱩᱪᱤ ᱫᱚ ᱯᱨᱟᱭ ᱜᱮ ᱡᱚᱢ ᱦᱩᱭᱩᱜ ᱠᱟᱱᱟ᱾